ᱢᱟᱹᱡᱷᱤ ᱟᱨ ᱜᱚᱰᱮᱛ ᱠᱚ ᱟᱨ ᱱᱟᱭᱠᱮ ᱠᱚ ᱟᱨ ᱯᱨᱚᱫᱷᱟᱱ ᱠᱚ ᱡᱟᱦᱟᱸ ᱠᱚ ᱵᱟᱪᱷᱮᱛ ᱟᱠᱟᱫ ᱠᱚᱣᱟ ᱱᱟᱦᱟᱜ, ᱵᱟᱪᱷᱚᱱ ᱟᱠᱟᱫ ᱠᱚᱣᱟ ᱠᱚ, ᱚᱱᱟ ᱱᱟᱦᱟᱜ, ᱚᱱᱟ ᱵᱤᱨᱳᱫᱷ ᱨᱮ ᱟᱞᱮ ᱫᱚ ᱱᱟᱦᱟᱜ ᱱᱚᱣᱟ ᱛᱮᱦᱮᱧ ᱫᱩᱯᱲᱩᱵ ᱞᱮ ᱫᱚᱦᱚ ᱟᱠᱟᱫᱼᱟ᱾ ᱱᱚᱰᱮ ᱢᱟᱛᱠᱚᱢ ᱵᱮᱲᱟ ᱜᱨᱟᱢ ᱴᱚᱞᱟ ᱰᱤᱵᱟᱰᱤ ᱢᱮ ᱡᱚ ᱱᱟᱭᱟ, ᱡᱟᱦᱟᱸ ᱱᱟᱣᱟ ᱢᱟᱹᱡᱷᱤ ᱟᱨ ᱜᱚᱰᱮᱛ ᱠᱚ ᱟᱨ ᱱᱟᱭᱠᱮ ᱠᱚ ᱟᱨ ᱯᱨᱚᱫᱷᱟᱱ ᱠᱚ ᱡᱟᱦᱟᱸ ᱠᱚ ᱵᱟᱪᱷᱮᱛ ᱟᱠᱟᱫ ᱠᱚᱣᱟ ᱱᱟᱦᱟᱜ, ᱵᱟᱪᱷᱚᱱ ᱟᱠᱟᱫ ᱠᱚᱣᱟ ᱠᱚ, ᱚᱱᱟ ᱱᱟᱦᱟᱜ, ᱚᱱᱟ ᱵᱤᱨᱳᱫᱷ ᱨᱮ ᱟᱞᱮ ᱫᱚ ᱱᱟᱦᱟᱜ ᱱᱚᱣᱟ ᱛᱮᱦᱮᱧ ᱫᱩᱯᱲᱩᱵ ᱞᱮ ᱫᱚᱦᱚ ᱟᱠᱟᱫᱼᱟ᱾ ᱠᱟᱛᱷᱟ ᱱᱚᱝᱠᱟ ᱦᱩᱭᱩᱜ ᱠᱟᱱᱟ, ᱟᱞᱮ ᱡᱟᱦᱟᱸ ᱢᱟᱛᱠᱚᱢ ᱵᱮᱲᱟ ᱜᱨᱟᱢ ᱟᱨ ᱡᱟᱦᱟᱸ ᱜᱮ ᱢᱚᱬᱮ ᱜᱚᱴᱮᱡ ᱴᱚᱞᱟ ᱢᱮᱱᱟᱜᱼᱟ, ᱟᱞᱮ ᱫᱚ ᱢᱟᱨᱮᱭᱟᱜ ᱡᱟᱦᱟᱸ ᱦᱟᱯᱲᱟᱢ ᱠᱚᱣᱟᱜ ᱨᱤᱛᱤ ᱨᱮᱣᱟᱡᱽ ᱛᱮ ᱡᱟᱦᱟᱸ ᱞᱮᱠᱟ ᱠᱚ ᱵᱟᱧᱪᱟᱣ ᱟᱹᱜᱩ ᱟᱠᱟᱫ, ᱟᱞᱮ ᱫᱚ ᱚᱱᱟ ᱢᱟᱨᱮ ᱦᱟᱯᱲᱟᱢ ᱢᱟᱹᱡᱷᱤ ᱠᱚ ᱡᱟᱦᱟᱸ ᱠᱚ ᱫᱚᱦᱚ ᱟᱹᱜᱩ ᱟᱠᱟᱫ ᱦᱟᱯᱲᱟᱢ ᱠᱚ, ᱟᱞᱮ ᱫᱚ ᱚᱱᱟ ᱢᱤᱫᱴᱤᱡ ᱟᱹᱛᱩ ᱨᱮ ᱡᱮᱢᱚᱱ ᱟᱞᱮ ᱫᱚ ᱵᱟᱨᱭᱟ ᱢᱟᱹᱡᱷᱤ ᱫᱚ ᱵᱟᱞᱮ ᱧᱟᱢ ᱠᱟᱱᱟ, ᱟᱨ ᱟᱹᱛᱩ ᱦᱚᱸ ᱟᱞᱮ ᱪᱷᱤᱱ ᱵᱤᱱ ᱫᱚ ᱵᱟᱞᱮ ᱧᱟᱢ ᱠᱟᱱᱟ᱾ ᱱᱚᱣᱟ ᱟᱞᱮ ᱟᱹᱛᱩ ᱡᱮᱭᱥᱮ ᱵᱤᱨ ᱥᱟᱹᱦᱤᱫ ᱰᱤᱵᱟᱹ ᱠᱤᱥᱩᱱ ᱛᱤᱠᱤᱱᱟᱜ ᱠᱟᱱᱟ ᱱᱚᱣᱟ 40 ᱢᱚᱡᱟ, 60 ᱢᱚᱡᱟ ᱟᱨ 4 ᱤᱥᱤ ᱢᱚᱡᱟ ᱟᱹᱠᱤᱱ ᱠᱤᱱ ᱡᱩᱢᱤᱫ ᱞᱟᱜ ᱛᱟᱦᱮᱸᱫ ᱱᱚᱣᱟ ᱟᱹᱛᱩ ᱠᱚ᱾ ᱮᱱᱠᱷᱟᱱ ᱟᱞᱮᱭᱟᱜ ᱦᱚᱠ ᱪᱤᱠᱟ ᱵᱮᱱᱟᱜ ᱠᱟᱱᱟ, ᱪᱮ ᱟᱞᱮ ᱟᱹᱛᱩ ᱦᱚᱲ ᱛᱮ ᱪᱤᱠᱟ ᱚᱱᱟ ᱞᱮ ᱵᱟᱪᱷᱚᱱ ᱫᱟᱲᱮᱭᱟᱜᱼᱟ ᱡᱮ ᱵᱟᱝᱜᱮ ᱱᱚᱣᱟ ᱵᱚᱱ ᱛᱷᱤᱛᱤᱨ ᱵᱤᱛᱤᱨᱟ? ᱚᱱᱟᱛᱮ ᱟᱞᱮ ᱢᱟᱛᱠᱚᱢ ᱵᱮᱲᱟ ᱟᱨ ᱡᱟᱦᱟᱸ ᱜᱮ ᱢᱚᱬᱮ ᱴᱚᱞᱟ ᱟᱞᱮ ᱨᱤᱱ ᱢᱮᱱᱟᱜ ᱠᱚᱣᱟ, ᱚᱱᱟ ᱛᱮᱦᱮᱧ ᱞᱮ ᱥᱚᱯᱚᱛ ᱞᱮ ᱦᱟᱛᱟᱣᱮᱫᱼᱟ ᱱᱟᱦᱟᱜ, ᱟᱨ ᱱᱚᱣᱟ ᱞᱮ ᱵᱤᱨᱳᱫᱷᱮᱜᱼᱟ ᱡᱮ ᱵᱟᱝᱜᱮ ᱱᱟᱣᱟ ᱢᱟᱹᱡᱷᱤ ᱫᱚ ᱵᱟᱝᱟ, ᱟᱨ ᱟᱵᱚ ᱫᱚ ᱡᱟᱦᱟᱸ ᱢᱟᱨᱮᱭᱟᱜ ᱛᱟᱵᱚᱱ ᱢᱮᱱᱟᱜᱼᱟ, ᱚᱱᱟᱜᱮ ᱡᱮᱢᱚᱱ ᱱᱩᱠᱤᱱᱟᱜ ᱦᱚᱸ ᱧᱩᱛᱩᱢ ᱫᱚ ᱱᱚᱣᱟ ᱦᱟᱥᱟ ᱨᱮ ᱟᱞᱚ ᱫᱷᱩᱢᱤᱞᱚᱜ ᱢᱟ ᱟᱨ ᱟᱞᱚ ᱞᱮ ᱪᱷᱤᱛᱤᱨ ᱵᱤᱛᱤᱨᱚᱜ ᱢᱟ᱾ ᱢᱟᱲᱟᱝ ᱡᱟᱦᱟᱸ ᱞᱮᱠᱟ ᱢᱟᱨᱮ ᱦᱟᱯᱲᱟᱢᱟᱜ ᱰᱟᱦᱟᱨ ᱠᱚᱛᱮ ᱟᱹᱭᱩᱨ ᱛᱮ ᱵᱮᱥ ᱜᱮᱞᱮ ᱛᱟᱦᱮᱸ ᱠᱟᱱᱟ ᱛᱟᱦᱮᱸᱫ, ᱠᱷᱟᱱ ᱱᱤᱛᱚᱝ ᱦᱚᱸ ᱟᱞᱮ ᱚᱱᱟ ᱜᱮ ᱢᱟᱨᱮ ᱢᱟᱹᱡᱷᱤ ᱦᱟᱯᱲᱟᱢ ᱦᱤᱥᱟᱹᱵ ᱛᱮ ᱟᱞᱮ ᱚᱱᱟ ᱜᱮᱞᱮ ᱛᱟᱦᱮᱱᱟᱞᱮ᱾ ᱟᱫᱚ ᱱᱤᱛᱚᱝ ᱡᱟᱦᱟᱸ ᱜᱮ ᱱᱟᱦᱟᱜ ᱱᱚᱣᱟ ᱱᱟᱣᱟ ᱟᱠᱷᱲᱟ ᱠᱚ ᱛᱮᱭᱟᱨᱮᱜᱼᱟ, ᱱᱟᱣᱟ ᱢᱟᱹᱡᱷᱤ ᱵᱟᱵᱚᱫ ᱠᱚ ᱛᱮᱭᱟᱨᱮᱜᱼᱟ, ᱡᱟᱦᱟᱸ ᱜᱮ ᱟᱠᱚᱨᱤᱱ ᱡᱟᱦᱟᱸ ᱠᱚ ᱛᱟᱦᱮᱱᱟ ᱱᱚᱰᱮ ᱢᱟᱹᱡᱷᱤ ᱵᱟᱵᱟ ᱠᱚ, ᱜᱚᱰᱮᱛ ᱠᱚ, ᱱᱟᱭᱠᱮ ᱠᱚ, ᱪᱮ ᱵᱟᱝ ᱡᱳᱜᱽᱜᱚ ᱠᱚᱠᱚ ᱛᱟᱦᱮᱱᱟ, ᱯᱨᱚᱫᱷᱟᱱ ᱠᱚᱠᱚ ᱛᱟᱦᱮᱱᱟ, ᱚᱱᱟ ᱫᱚ ᱟᱞᱮ ᱫᱚᱞᱮ ᱵᱤᱨᱳᱫᱷᱮᱜᱼᱟ ᱱᱟᱦᱟᱜ᱾ ᱟᱨ ᱱᱚᱣᱟ ᱟᱞᱮ ᱢᱟᱛᱠᱚᱢ ᱵᱮᱲᱟ, ᱟᱹᱞᱤᱧ ᱫᱚ ᱱᱟᱦᱟᱜ ᱰᱤᱵᱟᱹᱰᱤ ᱨᱤᱱᱤᱡ ᱠᱟᱱᱟᱞᱤᱧ ᱱᱟᱦᱟᱜ᱾ ᱟᱫᱚ ᱰᱤᱵᱟᱹᱰᱤ ᱯᱟᱥᱴᱟ ᱠᱷᱚᱱ ᱟᱞᱮ ᱦᱮᱡ ᱟᱠᱟᱱᱟᱞᱮ, 15-17 ᱦᱚᱲ ᱞᱮ ᱦᱮᱡ ᱟᱠᱟᱱᱟ᱾ ᱟᱞᱮ ᱫᱚ ᱱᱚᱣᱟ ᱨᱮ ᱱᱟᱦᱟᱜ ᱞᱮ ᱵᱤᱨᱳᱫᱷᱮᱜᱼᱟ, ᱡᱮᱢᱚᱱ ᱟᱞᱮ ᱫᱚ ᱢᱟᱨᱮ ᱨᱮᱜᱮ ᱞᱮ ᱛᱟᱦᱮᱱᱟ ᱟᱨ ᱡᱮᱢᱚᱱ ᱱᱟᱭ ᱱᱟᱯᱟᱭ ᱛᱮᱜᱮ ᱞᱮ ᱛᱟᱦᱮᱱ ᱢᱟ᱾ ᱡᱩᱫᱤ ᱡᱟᱦᱟᱸᱭ ᱠᱚ ᱵᱷᱩᱞ ᱵᱷᱩᱞ ᱛᱮ ᱡᱩᱫᱤ ᱦᱟᱱᱛᱮ ᱠᱚ ᱛᱟᱲᱟᱢ ᱵᱟᱹᱲᱛᱤ ᱠᱮᱜᱼᱟ ᱠᱚ, ᱪᱟᱞᱟᱣ ᱟᱠᱟᱱᱟ, ᱡᱩᱫᱤ ᱩᱱᱠᱩ ᱫᱚ ᱵᱟᱝ ᱢᱮᱱᱛᱮ ᱫᱚ ᱵᱟᱝ, ᱡᱩᱫᱤ ᱠᱚ ᱦᱤᱡᱩᱜ ᱠᱷᱟᱱ, ᱮᱱᱠᱷᱟᱱ ᱩᱱᱠᱩ ᱦᱚᱸ ᱚᱱᱟ ᱫᱚ ᱱᱚᱰᱮ ᱫᱚ ᱱᱟᱦᱟᱜ ᱥᱟᱹᱜᱩᱱ ᱫᱟᱨᱟᱢ ᱜᱮ ᱢᱮᱱᱟᱜᱼᱟ ᱟᱨ ᱩᱱᱠᱩ ᱫᱚᱠᱚ ᱢᱮᱥᱟᱜᱼᱟ ᱱᱟᱯᱟᱭ ᱛᱮᱜᱮ, ᱡᱟᱦᱟᱱᱟᱜ ᱢᱟᱱᱮ ᱮᱴᱠᱮᱴᱚᱬᱮ ᱫᱚ ᱡᱮᱢᱚᱱ ᱟᱞᱚ ᱦᱩᱭᱩᱜ ᱢᱟ᱾ ᱵᱟᱥ, ᱤᱱᱟᱹᱜ ᱢᱮᱱ ᱠᱟᱛᱮ ᱱᱟᱦᱟᱜ ᱟᱹᱞᱤᱧ ᱫᱚ ᱱᱟᱦᱟᱜ ᱦᱩᱭᱩᱜ ᱠᱟᱱᱟ ᱧᱩᱛᱩᱢ ᱫᱚ ᱫᱮᱵᱤ ᱥᱚᱨᱮᱱ, ᱢᱟᱛᱠᱚᱢ ᱵᱮᱲᱟ ᱴᱚᱞᱟ ᱰᱤᱵᱟᱹ ᱨᱮᱞᱤᱧ ᱛᱟᱦᱮᱱᱟ᱾ ᱛᱮᱦᱮᱧ ᱫᱚ ᱢᱟᱱᱮ ᱵᱟᱨᱭᱟ ᱢᱟᱹᱡᱷᱤ ᱨᱮᱱᱟᱜ ᱪᱩᱱᱟᱹᱣ ᱛᱟᱦᱮᱸ ᱠᱟᱱᱟ᱾ ᱟᱫᱚ ᱛᱮᱦᱮᱧ ᱫᱚ ᱢᱤᱫᱴᱤᱡ ᱢᱟᱹᱡᱷᱤ ᱜᱮᱞᱮ ᱪᱩᱱᱟᱹᱣᱮ ᱠᱟᱱᱟ᱾ ᱢᱟᱲᱟᱝ ᱡᱟᱦᱟᱸᱭ ᱛᱟᱦᱮᱸ ᱠᱟᱱᱟ, ᱩᱱᱤ ᱜᱮᱞᱮ ᱫᱚᱦᱚᱭᱮ ᱠᱟᱱᱟ ᱟᱞᱮ ᱫᱚ᱾ ᱟᱨ ᱩᱱᱤ ᱜᱮᱞᱮ ᱠᱩᱥᱤᱭᱮ ᱠᱟᱱᱟ᱾ ᱵᱟᱨᱭᱟ ᱢᱟᱹᱡᱷᱤ ᱫᱚ ᱵᱟᱝᱜᱮ, ᱱᱚᱣᱟ ᱢᱟᱛᱠᱚᱢ ᱵᱮᱲᱟ ᱟᱹᱛᱩ ᱨᱮᱫᱚ ᱵᱟᱨᱭᱟ ᱢᱟᱹᱡᱷᱤ ᱫᱚ ᱵᱟᱝᱜᱮ, ᱢᱤᱫᱴᱤᱡ ᱢᱟᱹᱡᱷᱤ ᱜᱮ᱾ ᱠᱩᱲᱤ ᱢᱟᱹᱡᱷᱤ ᱫᱚ ᱵᱟᱭ ᱪᱟᱞᱟᱜᱼᱟ, ᱠᱚᱲᱟ ᱢᱟᱹᱡᱷᱤ ᱜᱮ ᱪᱟᱞᱟᱜᱼᱟ᱾ ᱟᱨ ᱚᱠᱟ ᱨᱮᱦᱚᱸ ᱵᱟᱝ ᱟᱸᱡᱚᱢ ᱟᱠᱟᱱᱟ ᱠᱩᱲᱤ ᱢᱟᱹᱡᱷᱤ ᱫᱚ, ᱱᱚᱣᱟ ᱫᱚ ᱚᱠᱟ ᱨᱮᱦᱚᱸ ᱵᱟᱞᱮ ᱟᱸᱡᱚᱢ ᱟᱠᱟᱫᱼᱟ ᱠᱩᱲᱤ ᱢᱟᱹᱡᱷᱤ ᱠᱩᱲᱤ ᱱᱟᱭᱠᱮ ᱫᱚ᱾ ᱟᱞᱮ ᱫᱚ ᱱᱩᱠᱤᱱ ᱜᱮ, ᱡᱟᱦᱟᱸᱭ ᱢᱟᱹᱡᱷᱤ ᱢᱮᱱᱟᱭᱟ, ᱢᱟᱹᱡᱷᱤ ᱱᱟᱭᱠᱮ ᱵᱟᱵᱟ, ᱩᱱᱤ ᱜᱮ ᱟᱞᱮ ᱫᱚᱭ ᱛᱟᱦᱮᱱᱟ᱾ ᱢᱟᱨᱮ ᱢᱟᱹᱡᱷᱤ ᱜᱮ ᱢᱟᱨᱮ ᱢᱟᱹᱡᱷᱤ ᱜᱮ ᱛᱟᱦᱮᱱᱟ᱾ ᱵᱟᱝᱟ, ᱠᱚᱲᱟ ᱢᱟᱹᱡᱷᱤ ᱜᱮ᱾ ᱩᱱᱤ ᱜᱮ ᱵᱚᱸᱜᱟ ᱵᱩᱨᱩᱭᱟᱭ, ᱩᱱᱤ ᱜᱮ ᱴᱚᱞᱟ ᱟᱹᱛᱩ ᱨᱮᱱᱟᱜ ᱦᱚᱸᱭ ᱫᱮᱠᱷᱵᱷᱟᱞᱟ᱾ ᱥᱮᱫᱟᱭ ᱠᱷᱚᱱᱮ ᱥᱟᱵᱲᱟᱣ ᱟᱹᱜᱩ ᱟᱠᱟᱫᱼᱟ᱾ ᱟᱨ ᱴᱚᱞᱟ ᱟᱞᱟᱜᱽ ᱦᱚᱸ ᱵᱟᱭ ᱟᱞᱟᱜᱽ ᱟᱠᱟᱱᱟ ᱟᱨ ᱵᱟᱭ ᱟᱞᱟᱜᱚᱜᱼᱟ ᱟᱞᱟᱜᱽ ᱦᱚᱸ᱾ ᱴᱚᱞᱟ ᱫᱚ ᱡᱩᱢᱤᱫ ᱜᱮ ᱛᱟᱦᱮᱱᱟ᱾ ᱜᱚᱨᱟᱢ ᱦᱚᱸ ᱵᱟᱭ ᱟᱞᱟᱜᱚᱜᱼᱟ ᱟᱨ ᱢᱟᱹᱡᱷᱤ ᱦᱚᱸ ᱵᱟᱹᱠᱤᱱ ᱵᱟᱨᱭᱟ᱾ ᱴᱚᱞᱟ ᱫᱚ ᱦᱟᱸᱰᱮ ᱱᱟᱰᱮ, ᱢᱟᱱᱮ ᱡᱩᱢᱤᱫ ᱢᱮᱱᱟᱜᱼᱟ ᱢᱟᱛᱠᱚᱢ ᱵᱮᱲᱟ, ᱟᱨ ᱡᱩᱢᱤᱫ ᱜᱮᱞᱮ ᱛᱟᱦᱮᱱᱟ᱾ ᱩᱱᱤ ᱦᱟᱸᱥᱫᱟ᱾